ᱱᱟᱦᱟᱜ ᱡᱩᱜᱽ ᱜᱤᱫᱽᱨᱟᱹ ᱫᱚ ᱱᱚᱜᱼᱚᱭ ᱱᱚᱝᱠᱟ, ᱚᱞᱚᱜ ᱮᱢ ᱵᱷᱮᱡᱟᱭᱮᱭᱟ, ᱜᱤᱛᱤᱡ ᱟᱭ, ᱡᱟᱹᱯᱤᱫᱟᱭ᱾ ᱟᱨ ᱡᱩᱫᱤᱢ ᱢᱮᱛᱟᱭᱟ, "ᱫᱩ, ᱠᱷᱮᱲᱚ ᱟᱹᱜᱩᱭ ᱢᱮ", ᱛᱚᱵᱮ ᱫᱚ ᱥᱟᱸᱜᱮ ᱥᱟᱝ ᱫᱟᱹᱲ ᱠᱟᱛᱮ ᱮ ᱥᱮᱱᱚᱜᱼᱟ᱾ ᱪᱤᱠᱟᱹᱛᱮᱢ ᱵᱩᱡᱷᱟᱹᱣ ᱟᱹᱠᱤᱱᱟ ᱱᱩᱠᱤᱱ ᱜᱤᱫᱽᱨᱟᱹ ᱫᱚ? ᱤᱧ ᱢᱟ ᱵᱩᱡᱷᱟᱹᱣ ᱵᱩᱡᱷᱟᱹᱣ ᱛᱤᱧ ᱞᱟᱸᱜᱟ ᱪᱟᱵᱟᱭᱮᱱᱟ᱾ ᱭᱟ, ᱱᱤᱛ ᱱᱤᱛ ᱜᱤᱧ ᱢᱮᱛᱟ ᱠᱤᱱᱟ ᱚᱞᱚᱜ ᱵᱤᱱ, ᱱᱩᱠᱤᱱ ᱫᱚ ᱦᱮᱡ ᱠᱟᱛᱮ ᱱᱟᱰᱮ ᱠᱤᱱ ᱥᱟᱰᱟᱝ ᱟᱠᱟᱱᱟ᱾ ᱱᱩᱠᱤᱱ ᱫᱚᱧ ᱫᱟᱞ ᱠᱤᱱᱟ ᱦᱟᱸᱜ ᱛᱮᱦᱮᱧ ᱫᱚ ᱟᱹᱰᱤ ᱡᱳᱨ᱾ ᱦᱟᱯᱟ ᱦᱚᱸ ᱵᱟᱹᱧ ᱟᱹᱜᱩ ᱞᱮᱜᱼᱟ, ᱛᱩᱞ ᱠᱟᱛᱮ ᱤᱧ ᱛᱟᱣᱟᱜ ᱠᱤᱱᱟ᱾ ᱭᱟ, ᱛᱟᱣᱟᱜ ᱦᱚᱸ ᱪᱮᱫ ᱮᱢ ᱛᱟᱣᱟᱜ ᱠᱤᱱᱟ, ᱟᱯᱱᱟᱨ ᱨᱮᱱ ᱜᱤᱫᱽᱨᱟᱹ ᱢᱟ ᱡᱚᱠᱷᱚᱢᱚᱜ ᱠᱷᱟᱱ ᱠᱤᱱ ᱟᱨᱦᱚᱸ ᱦᱚᱥᱯᱤᱴᱟᱞ ᱟᱯᱱᱟᱨ ᱜᱮ ᱤᱫᱤ ᱦᱩᱭᱟᱢᱟ᱾ ᱦᱟᱯᱮ, ᱮᱱᱛᱮ ᱨᱮᱦᱚᱸ ᱨᱟᱹᱜᱤ ᱢᱮᱱᱟᱜ ᱢᱟᱱᱮ ᱢᱤᱢᱤᱫ ᱫᱷᱟᱣ ᱯᱟᱦᱟᱨ ᱟᱛᱮ ᱤᱧ ᱵᱮᱨᱮᱫ ᱠᱮᱫ᱾ ᱱᱚᱰᱮ ᱟᱹᱵᱤᱱ ᱢᱟ ᱤᱧ ᱚᱞᱚᱜ ᱤᱧ ᱵᱷᱮᱡᱟ ᱠᱮᱫ ᱵᱤᱱᱟ, ᱟᱹᱵᱤᱱ ᱫᱚ ᱪᱮᱫᱟᱜ ᱵᱤᱱ ᱡᱟᱹᱯᱤᱫ ᱠᱟᱜ? ᱮ ᱵᱟ, ᱟᱹᱞᱤᱧ ᱫᱚ ᱡᱟᱹᱯᱤᱫ ᱥᱟᱱᱟ ᱠᱟᱜ ᱞᱤᱧᱟ, ᱤᱱᱟᱹ ᱠᱷᱟᱹᱛᱤᱨ ᱞᱤᱧ ᱡᱟᱹᱯᱤᱫ ᱠᱟᱜ᱾ ᱵᱟᱯᱟᱨᱮ ᱜᱤᱫᱽᱨᱟᱹ, ᱪᱮᱫ ᱤᱧ ᱢᱮᱛᱟ ᱵᱤᱱᱟ ᱟᱹᱵᱤᱱ ᱫᱚ? ᱭᱟ, ᱡᱟᱹᱯᱤᱫ ᱚᱠᱛᱚ ᱫᱚ ᱢᱮᱱᱟᱜ ᱜᱮᱭᱟ, ᱡᱟᱹᱯᱤᱫ ᱫᱚ ᱧᱤᱫᱟᱹ ᱠᱚ ᱡᱟᱹᱯᱤᱫᱟ, ᱧᱤᱫᱟᱹ ᱦᱟᱸᱜ ᱵᱤᱱ ᱡᱟᱹᱯᱤᱫᱟ᱾ ᱱᱤᱛᱚᱜ ᱫᱚ ᱚᱞᱚᱜ ᱚᱠᱛᱚ ᱠᱟᱱᱟ, ᱚᱱᱟ ᱠᱷᱟᱹᱛᱤᱨ ᱱᱤᱛᱚᱜ ᱫᱚ ᱚᱞᱚᱜ ᱵᱤᱱ᱾ ᱮ ᱵᱟ, ᱟᱹᱞᱤᱧ ᱫᱚ ᱚᱞᱚᱜ ᱞᱤᱧ ᱦᱤᱲᱤᱧ ᱠᱟᱜᱼᱟ, ᱤᱱᱟᱹ ᱠᱷᱟᱹᱛᱤᱨ ᱞᱤᱧ ᱡᱟᱹᱯᱤᱫᱮᱜᱼᱟ᱾ ᱭᱟ ᱵᱟᱹᱵᱩ, ᱚᱞᱚᱜ ᱵᱤᱱ ᱦᱤᱲᱤᱧ ᱠᱟᱜᱼᱟ, ᱚᱱᱟ ᱠᱷᱟᱹᱛᱤᱨ ᱵᱤᱱ ᱡᱟᱹᱯᱤᱫᱮᱜᱼᱟ᱾ ᱢᱮᱱᱠᱷᱟᱱ ᱱᱤᱛᱚᱜ ᱡᱮ ᱥᱠᱩᱞ ᱠᱚ ᱠᱷᱩᱞᱟᱹᱣᱮᱱᱟ, ᱚᱞᱚᱜ ᱥᱮᱱ ᱦᱩᱭᱩᱜᱼᱟ, ᱪᱮᱫ ᱵᱤᱱ ᱚᱞᱟ? ᱱᱤᱛ ᱡᱩᱫᱤ ᱵᱟᱹᱵᱤᱱ ᱚᱞᱚᱜᱼᱟ, ᱚᱸᱰᱮ ᱪᱮᱫ ᱵᱤᱱ ᱚᱞᱟ? ᱚᱱᱟ ᱠᱷᱟᱹᱛᱤᱨ ᱚᱞ ᱛᱮ ᱦᱩᱭᱩᱜᱼᱟ, ᱯᱟᱲᱦᱟᱣ ᱛᱮ ᱦᱩᱭᱩᱜᱼᱟ, ᱵᱩᱡᱷᱟᱹᱣ? ᱤᱧ ᱵᱟᱹᱧ ᱵᱟᱹᱜᱤᱭᱟᱵᱤᱱᱟ᱾ ᱱᱤᱛᱚᱜ ᱟᱹᱵᱤᱱ ᱤᱧ ᱦᱤᱱᱟᱹᱧ ᱢᱟᱱᱮ ᱟᱹᱵᱤᱱ ᱯᱟᱲᱦᱟᱣ ᱛᱮ ᱦᱩᱭᱩᱜᱼᱟ, ᱤᱧᱤᱧ ᱯᱟᱲᱦᱟᱣ ᱵᱤᱱᱟ, ᱤᱧᱤᱧ ᱚᱞ ᱦᱚᱪᱚ ᱵᱤᱱᱟ᱾ ᱮ ᱵᱟ, ᱟᱢ ᱢᱟ ᱚᱝᱜᱚᱱᱵᱟᱲᱤᱢ ᱯᱷᱮᱞ ᱟᱠᱟᱱ ᱫᱚ, ᱪᱮᱫ ᱮᱢ ᱯᱟᱲᱦᱟᱣ ᱞᱤᱧᱟ? ᱤᱥ, ᱱᱩᱠᱤᱱ ᱜᱤᱫᱽᱨᱟᱹ ᱦᱚᱸ ᱚᱝᱜᱚᱱᱵᱟᱲᱤ ᱯᱷᱮᱞ ᱠᱟᱛᱷᱟ ᱠᱤᱱ ᱵᱟᱲᱟᱭᱟ᱾ ᱪᱮᱫ ᱮᱢ ᱞᱟᱹᱭᱟ, ᱤᱧᱟᱹᱜ ᱡᱷᱚᱛᱚ ᱠᱟᱛᱷᱟ ᱱᱩᱠᱤᱱ ᱠᱤᱱ ᱴᱷᱤᱠᱟᱹ ᱪᱟᱵᱟ ᱠᱮᱜᱼᱟ᱾ ᱦᱟᱯᱮᱧ ᱠᱩᱞᱤ ᱞᱮᱠᱤᱱ ᱜᱮ᱾ ᱟᱪᱪᱷᱟ, ᱱᱚᱣᱟ ᱠᱟᱛᱷᱟ, ᱤᱧ ᱡᱮ ᱚᱝᱜᱚᱱᱵᱟᱲᱤ ᱨᱤᱧ ᱯᱷᱮᱞ ᱟᱠᱟᱱᱟ, ᱚᱠᱚᱭ ᱞᱟᱹᱭᱟᱫ ᱵᱤᱱᱟᱭ ᱟᱹᱵᱤᱱ ᱫᱚ? ᱟᱭᱳᱭ ᱞᱟᱹᱭ ᱠᱟᱣᱟᱫ ᱞᱤᱧᱟ᱾ ᱭᱟ, ᱱᱩᱭ ᱮᱨᱟ ᱛᱤᱧ ᱦᱚᱸ ᱡᱷᱚᱛᱚ ᱠᱟᱛᱷᱟ ᱜᱤᱫᱽᱨᱟᱹᱭ ᱞᱟᱹᱭ ᱪᱟᱵᱟ ᱠᱟᱜ ᱠᱚᱣᱟ᱾ ᱭᱟ, ᱚᱝᱜᱚᱱᱵᱟᱲᱤ ᱯᱷᱮᱞ ᱠᱟᱛᱷᱟ ᱫᱚ ᱪᱮᱫᱟᱜ ᱮᱢ ᱞᱟᱹᱭᱟᱠᱤᱱ ᱠᱟᱱᱟ ᱢᱟᱥᱮ? ᱦᱚᱸ, ᱴᱷᱤᱠ ᱜᱮᱭᱟ, ᱡᱟᱦᱟᱸ ᱟᱠᱟᱱ ᱜᱮ, ᱦᱮᱸ, ᱟᱹᱵᱤᱱ ᱡᱟᱦᱟᱸ ᱞᱮᱠᱟ ᱨᱮᱜᱮ ᱯᱟᱲᱦᱟᱣ ᱛᱮ ᱦᱩᱭᱩᱜᱼᱟ, ᱤᱧ ᱵᱟᱹᱧ ᱵᱟᱹᱜᱤᱭᱟᱵᱤᱱᱟ ᱵᱟᱠᱷᱟᱡ᱾ ᱟᱹᱵᱤᱱ ᱯᱟᱲᱦᱟᱜ ᱵᱤᱱ ᱵᱟᱵᱟ᱾ ᱟᱢ ᱜᱮ ᱛᱚᱵᱮ ᱯᱟᱲᱦᱟᱣ ᱞᱤᱧ ᱢᱮ, ᱟᱹᱞᱤᱧ ᱫᱚ ᱡᱚᱛᱚ ᱞᱤᱧ ᱦᱤᱲᱤᱧ ᱪᱟᱵᱟ ᱟᱠᱟᱫᱼᱟ᱾ ᱤᱧᱤᱧ ᱯᱟᱲᱦᱟᱣ ᱵᱤᱱᱟ? ᱭᱟ, ᱪᱮᱫ ᱤᱧ ᱯᱟᱲᱦᱟᱣ ᱠᱤᱱᱟ ᱱᱩᱠᱤᱱ ᱫᱚ? ᱟᱪᱪᱷᱟ, ᱢᱟᱥᱮ ᱛᱚᱵᱮ ᱞᱟᱹᱭ ᱵᱤᱱ, ᱪᱮᱫ ᱤᱧ ᱯᱟᱲᱦᱟᱣ ᱵᱤᱱᱟ? ᱟᱹᱞᱤᱧ ᱫᱚ ᱤᱝᱞᱤᱥ ᱯᱟᱲᱦᱟᱣ ᱞᱤᱧ ᱢᱮ᱾ ᱤᱝᱞᱤᱥ, ᱢᱤᱫ ᱫᱷᱟᱣ ᱨᱮ ᱤᱝᱞᱤᱥ᱾ ᱭᱟ, ᱤᱝᱞᱤᱥ ᱯᱟᱲᱦᱟᱣ ᱠᱤᱱ ᱞᱟᱹᱭᱮᱜᱼᱟ, ᱤᱝᱞᱤᱥ ᱛᱮᱫᱚ ᱪᱮᱫ ᱤᱧ ᱯᱟᱲᱦᱟᱣ ᱠᱤᱱᱟ? ᱦᱟᱯᱮ, ᱡᱟᱦᱟᱸ ᱠᱟᱱ ᱜᱮ, ᱯᱟᱲᱦᱟᱣ ᱛᱮᱫᱚ ᱦᱩᱭᱩᱜ ᱜᱮᱭᱟ, ᱟᱨ ᱵᱟᱝᱠᱷᱟᱱ ᱫᱚ ᱱᱩᱠᱤᱱ ᱵᱟᱹᱧ ᱡᱚᱵᱫᱚ ᱫᱟᱲᱮᱭᱟᱠᱤᱱᱟ᱾ ᱴᱷᱤᱠ ᱜᱮᱭᱟ, ᱛᱚᱵᱮ ᱤᱝᱞᱤᱥ ᱤᱧ ᱯᱟᱲᱦᱟᱣᱮᱫ ᱵᱤᱱᱟ᱾ ᱟᱪᱪᱷᱟ, ᱛᱚᱵᱮ ᱞᱟᱹᱭ ᱵᱤᱱ, ᱦᱮᱸ, ᱤᱝᱞᱤᱥ ᱵᱤᱱ ᱯᱟᱲᱦᱟᱜᱼᱟ ᱛᱚ? ᱤᱧᱤᱧ ᱵᱟᱲᱟᱭ ᱜᱮᱭᱟ ᱪᱮᱫ ᱵᱤᱱ ᱢᱚᱱᱮᱧ ᱠᱟᱱᱟ, ᱵᱟᱹᱧ ᱵᱟᱲᱟᱭᱟ᱾ ᱥᱤᱞᱚᱴ ᱥᱟᱵ, ᱥᱤᱞᱚᱴ ᱥᱟᱵ, ᱥᱤᱞᱚᱴ ᱥᱟᱵ ᱢᱮ᱾ ᱦᱮᱸ, ᱥᱟᱵ ᱠᱮᱜᱼᱟᱢ, ᱦᱮᱸ? ᱟᱪᱪᱷᱟ, ᱞᱟᱹᱭᱮᱫ ᱟᱹᱧ, ᱦᱮᱸ? ᱯᱩᱭᱞᱩ ᱪᱮᱫ ᱤᱧ ᱦᱤᱲᱤᱧ ᱠᱮᱫᱟ? ᱯᱷᱟᱥᱴ ᱪᱮᱫ ᱢᱟᱥᱮ, ᱚᱱᱟ ᱯᱩᱭᱞᱩ ᱪᱮᱫ ᱠᱚ ᱞᱟᱹᱭᱟ? ᱮ᱾ ᱮ, ᱦᱳᱭ, ᱮ, ᱦᱳᱭ, ᱴᱷᱤᱠᱟᱹ ᱠᱮᱫ, ᱴᱷᱤᱠᱟᱹ ᱠᱮᱫ, ᱦᱮᱸ, ᱴᱷᱤᱠᱟᱹ ᱠᱮᱫ, ᱮ, ᱦᱮᱸ? A B C D, ᱦᱩᱭᱱᱟ? A B C D, ᱟᱵᱚ ᱚᱲᱟᱜ ᱨᱮ ᱢᱮᱨᱚᱢ ᱵᱷᱤᱰᱤ᱾ ᱭᱟ, ᱪᱮᱫ ᱩᱞᱴᱟᱹ ᱯᱟᱞᱴᱟᱧ ᱞᱟᱹᱭ ᱠᱮᱜᱼᱟ ᱥᱮ ᱪᱮᱫ? ᱮ ᱵᱟ, ᱟᱵᱚ ᱚᱲᱟᱜ ᱨᱮᱢᱟ ᱵᱷᱤᱰᱤ ᱢᱟ ᱵᱟᱹᱪᱩᱜ ᱠᱚᱣᱟ, ᱢᱮᱨᱚᱢ ᱮᱠᱷᱟᱱ ᱢᱮᱱᱟᱜ ᱠᱚᱣᱟ᱾ ᱳᱦᱳ, ᱟᱵᱚ ᱚᱲᱟᱜ ᱨᱮᱢᱟ ᱵᱷᱤᱰᱤ ᱵᱟᱹᱱᱩᱜ ᱠᱚᱣᱟ ᱵᱟ, ᱢᱮᱨᱚᱢ ᱥᱩᱢᱩᱝ ᱢᱮᱱᱟᱜ ᱠᱚᱣᱟ ᱵᱟ? ᱭᱟ, ᱤᱧ ᱦᱚᱸ ᱢᱮᱨᱚᱢ ᱵᱷᱤᱰᱤ ᱠᱚᱧ ᱞᱟᱹᱭ ᱯᱟᱨᱚᱢ ᱠᱮᱫ ᱫᱚ᱾ ᱦᱟᱯᱮ, ᱦᱟᱯᱮ, ᱚᱱᱟ ᱫᱚ ᱡᱟᱦᱟᱸ ᱟᱠᱟᱱ ᱜᱮ, ᱤᱝᱞᱤᱥ ᱫᱚ ᱵᱟᱵᱚᱱ ᱯᱟᱲᱦᱟᱜᱼᱟ, ᱦᱩᱭᱱᱟ? ᱤᱝᱞᱤᱥ ᱫᱚ ᱵᱟᱵᱚᱱ ᱯᱟᱲᱦᱟᱜᱼᱟ᱾ ᱟᱹᱵᱤᱱ ᱡᱟᱦᱟᱱᱟᱜ ᱜᱮ ᱯᱟᱲᱦᱟᱣ ᱵᱤᱱ, ᱤᱧᱤᱧ ᱦᱚᱨᱦᱚ ᱠᱟᱜ ᱵᱤᱱᱟ, ᱯᱟᱲᱦᱟᱣ ᱛᱮᱜᱮ ᱦᱩᱭᱩᱜᱼᱟ, ᱯᱟᱲᱦᱟᱣ ᱮ ᱵᱟ, ᱟᱹᱞᱤᱧ ᱫᱚ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱚᱦᱚᱸ, ᱦᱤᱲᱤᱧ ᱪᱟᱵᱟ ᱠᱟᱜᱼᱟ ᱞᱤᱧ᱾ ᱥᱠᱩᱞ ᱠᱚ ᱠᱷᱩᱞᱟᱹᱣᱮᱱᱟ, ᱪᱮᱫ ᱵᱤᱱ ᱚᱞᱚᱜᱼᱟ? ᱟᱹᱵᱤᱱ ᱯᱟᱲᱦᱟᱜ ᱵᱤᱱ᱾ ᱟᱹᱞᱤᱧ ᱫᱚ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱵᱟᱹᱞᱤᱧ ᱯᱟᱲᱦᱟᱜᱼᱟ ᱟᱫᱚ᱾ ᱵᱟᱹᱵᱤᱱ ᱯᱟᱲᱦᱟᱜᱼᱟ? ᱚᱦᱚᱸ, ᱟᱹᱞᱤᱧ ᱫᱚ ᱡᱟᱹᱯᱤᱫ ᱥᱟᱱᱟᱭᱮᱫ ᱞᱤᱧᱟ᱾ ᱡᱟᱹᱯᱤᱫ ᱟᱵᱤᱱ? ᱱᱤᱛ ᱠᱷᱚᱡ ᱜᱮ, ᱫᱤᱱ ᱵᱮᱲᱟ ᱠᱷᱚᱡ ᱜᱮ ᱡᱟᱹᱯᱤᱫ? ᱟᱹᱵᱤᱱ ᱱᱚᱝᱠᱟ ᱛᱮᱫᱚ ᱵᱟᱹᱵᱤᱱ ᱚᱞᱚᱜᱼᱟ᱾ ᱛᱤᱱ ᱵᱷᱳᱨ ᱵᱟᱹᱧ ᱚᱫᱷᱟᱣ ᱵᱤᱱᱟ, ᱩᱱ ᱵᱷᱳᱨ ᱵᱟᱹᱵᱤᱱ ᱚᱞᱚᱜᱼᱟ᱾ ᱚᱠᱟ ᱞᱮᱠᱟ ᱵᱤᱱ ᱢᱚᱱᱮᱧ ᱠᱟᱱᱟ? ᱯᱟᱲᱦᱟᱜ ᱤᱧ ᱢᱮᱛᱟᱭᱮᱫ ᱵᱤᱱᱟ, ᱵᱟᱹᱵᱤᱱ ᱯᱟᱲᱦᱟᱜ ᱠᱟᱱᱟ᱾ ᱪᱮᱫ ᱵᱤᱱ, ᱛᱤᱸᱜᱩᱱ, ᱯᱟᱲᱦᱟᱜ ᱤᱧ ᱢᱮᱛᱟᱢ ᱠᱟᱱᱟ, ᱵᱟᱢ ᱯᱟᱲᱦᱟᱜ, ᱵᱟᱢ ᱯᱟᱲᱦᱟᱜ ᱠᱟᱱᱟ, ᱵᱟᱢ ᱯᱟᱲᱦᱟᱜ ᱠᱟᱱᱟ, ᱵᱟᱢ ᱯᱟᱲᱦᱟᱜ ᱠᱟᱱᱟ, ᱵᱟᱢ ᱯᱟᱲᱦᱟᱜ ᱠᱟᱱᱟ, ᱯᱟᱲᱦᱟᱜ ᱤᱧ ᱢᱮᱛᱟᱢ ᱜᱤᱫᱽᱨᱟᱹ ᱢᱟ ᱫᱟᱞ ᱨᱟᱡᱽ ᱪᱟᱵᱟ ᱠᱮᱫ ᱠᱤᱱ ᱫᱚ᱾ ᱛᱷᱤᱨ ᱢᱮ, ᱛᱷᱤᱨ ᱢᱮ, ᱫᱩᱲᱩᱵ ᱢᱮ, ᱛᱷᱤᱨ ᱢᱮ, ᱛᱷᱤᱨ ᱢᱮ, ᱛᱷᱤᱨ ᱢᱮ᱾ ᱪᱮᱫᱟᱜ ᱮᱢ ᱫᱟᱞᱮᱫ ᱠᱤᱱᱟ? ᱵᱟᱝᱟ, ᱜᱤᱫᱽᱨᱟᱹ ᱪᱮᱫᱟᱜ ᱮᱢ ᱫᱟᱞᱮᱫ ᱠᱤᱱ ᱛᱤᱧᱟ, ᱦᱮᱸ? ᱵᱟᱹᱧ ᱫᱟᱞ ᱠᱤᱱᱟ, ᱵᱟᱝᱟ, ᱵᱟᱝᱟ, ᱵᱟᱹᱧ ᱫᱟᱞ ᱠᱤᱱᱟ᱾ ᱪᱮᱫᱟᱜ ᱮᱢ ᱫᱟᱞ ᱠᱤᱱᱟ? ᱚᱞ ᱦᱚᱸ ᱵᱟᱹᱠᱤᱱ ᱚᱞᱚᱜ ᱠᱟᱱᱟ, ᱢᱮᱛᱟ ᱠᱤᱱ ᱠᱷᱟᱱ ᱠᱟᱹᱱᱟᱹᱧ, ᱫᱤᱱ ᱥᱟᱨᱟ ᱠᱤᱱ ᱡᱟᱹᱯᱤᱫᱟ᱾ ᱡᱟᱹᱯᱤᱫᱮᱜᱼᱟ ᱠᱤᱱ? ᱦᱳᱭ᱾ ᱤᱧ ᱢᱟ ᱛᱚ ᱵᱟᱹᱧ ᱧᱮᱞ ᱠᱟᱜ ᱠᱤᱱᱟ ᱡᱟᱹᱯᱤᱫ ᱢᱟ ᱱᱩᱠᱤᱱ ᱢᱟ᱾ ᱚᱞᱚᱜ ᱤᱧ ᱢᱮᱱ ᱦᱚᱴᱚᱣᱟᱜ ᱠᱤᱱᱟ᱾ ᱦᱮᱸ᱾ ᱤᱧᱤᱧ ᱦᱮᱡ ᱵᱟᱲᱟᱜ ᱛᱮᱫᱚ ᱱᱩᱠᱤᱱ ᱦᱟᱸᱰᱮ ᱯᱩᱨᱟᱹ ᱠᱤᱱ, ᱦᱟᱸᱰᱮ ᱠᱤᱱ ᱜᱤᱛᱤᱡ ᱟᱠᱟᱱᱟ, ᱯᱩᱨᱟᱹ ᱠᱟᱴᱟ ᱛᱤᱱ ᱟᱫᱚ ᱥᱮᱭ ᱛᱚᱢ ᱞᱟᱹᱭ ᱠᱟᱜ ᱠᱤᱱᱟ, ᱪᱮᱫᱟᱜ ᱮᱢ ᱫᱟᱞᱮᱫ ᱠᱤᱱᱟ? ᱵᱟᱝᱟ, ᱚᱞ ᱛᱮᱜᱮ ᱦᱩᱭᱩᱜᱼᱟ᱾ ᱤᱧᱤᱧ ᱚᱞ ᱦᱚᱪᱚ ᱠᱤᱱᱟ, ᱵᱟᱠᱷᱟᱡ ᱫᱚ ᱤᱧᱤᱧ ᱫᱟᱞ ᱠᱤᱱᱟ᱾ ᱟᱢ ᱢᱟ ᱛᱤᱱᱟᱹᱜ ᱮᱢ ᱚᱞ ᱟᱠᱟᱱᱟ, ᱚᱱᱟ ᱢᱟ ᱟᱢ ᱜᱮᱢ ᱵᱟᱲᱟᱭᱟ᱾ ᱜᱤᱫᱽᱨᱟᱹᱢ ᱫᱟᱞᱮᱫ ᱠᱤᱱᱟ ᱵᱟ? ᱟᱫᱚ ᱤᱧᱤᱧ ᱵᱟᱲᱟᱭᱟ, ᱚᱱᱟ ᱢᱟ ᱟᱢ ᱦᱚᱸᱢ ᱵᱟᱲᱟᱭ ᱜᱮ, ᱚᱱᱟ ᱡᱷᱚᱛᱚᱢ ᱞᱟᱹᱭ ᱠᱟᱜ ᱠᱤᱱᱟ ᱵᱟ᱾ ᱟᱫᱚ ᱵᱟᱹᱧ ᱞᱟᱹᱭᱟ ᱠᱤᱱᱟ᱾ ᱟᱢᱤᱧ ᱞᱟᱹᱭᱟᱫ ᱢᱮᱭᱟ, ᱤᱧ ᱫᱚ ᱮ ᱜᱚ, ᱤᱧ ᱫᱚ ᱚᱝᱜᱚᱱᱵᱟᱲᱤᱧ ᱯᱷᱮᱞ ᱟᱠᱟᱱᱟ᱾ ᱚᱱᱟ ᱢᱮᱱᱛᱮ ᱜᱤᱫᱽᱨᱟᱹ ᱦᱚᱸᱢ ᱞᱟᱹᱭ ᱟᱠᱚᱣᱟ ᱚᱝᱜᱚᱱᱵᱟᱲᱤᱧ ᱯᱷᱮᱞ ᱟᱠᱟᱱᱟ᱾ ᱦᱮᱸ, ᱩᱱᱠᱩ ᱦᱚᱸ ᱵᱟᱲᱟᱭ ᱫᱚᱨᱠᱟᱨ ᱥᱮ, ᱟᱡ ᱵᱟᱵᱟ ᱛᱤᱱᱟᱹᱜ ᱫᱷᱟᱹᱨᱤᱡ ᱮ ᱯᱟᱲᱦᱟᱣ ᱟᱠᱟᱱᱟ᱾ ᱱᱚᱝᱠᱟ ᱫᱟᱞ ᱛᱚᱞᱮᱫ ᱠᱤᱱᱟ ᱡᱮ᱾ ᱦᱚᱸ, ᱴᱷᱤᱠ ᱜᱮᱭᱟ, ᱛᱷᱤᱨᱚᱜ ᱵᱮᱱ, ᱛᱷᱤᱨᱚᱜ᱾ ᱦᱟᱯᱮ, ᱦᱟᱯᱮ, ᱛᱷᱤᱨ ᱞᱮᱱ ᱵᱤᱱ᱾ ᱛᱷᱤᱨ ᱞᱮᱱ ᱵᱤᱱ, ᱛᱷᱤᱨ ᱞᱮᱱ ᱵᱤᱱ, ᱛᱷᱤᱨ ᱞᱮᱱ ᱵᱤᱱ, ᱛᱷᱤᱨ ᱞᱮᱱ ᱵᱤᱱ᱾ ᱧᱮᱞᱮᱫ ᱠᱤᱱᱟᱢ, ᱨᱟᱜᱮᱫ ᱜᱮᱭᱟ ᱠᱤᱱ᱾ ᱦᱳᱭ, ᱤᱧ ᱵᱩᱡᱷᱟᱹᱣ ᱫᱟᱲᱮᱭᱟᱜ ᱠᱟᱱᱟ᱾ ᱛᱤᱱᱟᱹᱜ ᱡᱳᱨ ᱛᱮᱢ ᱫᱟᱞ ᱟᱠᱟᱫ ᱠᱤᱱ? ᱛᱤᱱᱟᱹᱜ ᱡᱳᱨ ᱢᱟᱱᱮ ᱵᱟᱢ ᱚᱞᱚᱜ ᱠᱟᱱ ᱫᱚ ᱤᱧ ᱫᱩᱧ ᱫᱟᱫᱟᱞ ᱜᱮᱭᱟ, ᱟᱹᱰᱤᱧ ᱨᱟᱹᱜᱤᱭᱟ᱾ ᱟᱢ ᱦᱚᱸ ᱯᱟᱪᱮ ᱚᱱᱠᱟ ᱠᱚ ᱫᱟᱞ ᱞᱮᱫ ᱢᱮᱭᱟ, ᱚᱱᱟᱛᱮ ᱱᱩᱠᱤᱱ ᱤᱧ ᱫᱚ ᱵᱟᱠᱚ ᱫᱟᱞ ᱠᱟᱹᱫᱤᱧᱟ᱾ ᱪᱮᱫ ᱚᱱᱠᱟᱢ ᱮᱜᱮᱨᱤᱧ ᱠᱟᱱᱟ, ᱪᱮᱫ ᱮᱢ ᱫᱟᱞᱤᱧᱟ ᱥᱮ ᱪᱮᱫ? ᱟᱫᱚ ᱵᱟᱹᱧ ᱫᱟᱞ ᱢᱮᱭᱟ᱾ ᱱᱩᱠᱤᱱᱤᱧ ᱫᱟᱞ ᱠᱤᱱ ᱠᱷᱟᱱ ᱟᱢ ᱤᱧᱮᱢ ᱮᱜᱮᱨᱤᱧᱟ᱾ ᱫᱟᱞ ᱩᱛᱟᱹᱨ ᱢᱮᱭᱟ᱾ ᱫᱟᱞ, ᱚᱠᱟ ᱞᱮᱠᱟᱢ ᱫᱟᱞᱤᱧᱟ ᱢᱟ? ᱚᱠᱟ ᱞᱮᱠᱟᱧ ᱫᱟᱞ? ᱦᱮᱸ? ᱱᱩᱠᱤᱱ ᱢᱟᱲᱟᱝ ᱨᱮ ᱫᱟᱞ ᱡᱚᱢ ᱥᱟᱱᱟᱭᱮᱫ ᱢᱮᱭᱟ ᱥᱮ ᱪᱮᱫ? ᱚᱠᱟ ᱞᱮᱠᱟ ᱢᱟᱥᱮ, ᱢᱟᱥᱮ? ᱟᱞᱚᱢ ᱨᱟᱹᱜᱤ ᱦᱚᱪᱚᱧᱟ ᱤᱧ ᱫᱚ᱾ ᱢᱟᱥᱮ ᱫᱟᱞ ᱵᱤᱰᱟᱹᱧ᱾ ᱧᱮᱞᱟᱢ? ᱵᱟᱝ, ᱦᱟᱯᱮ, ᱦᱟᱯᱮ᱾ ᱯᱩᱨᱟᱹ ᱨᱟᱹᱜᱤ ᱩᱛᱟᱹᱨᱚᱜ ᱠᱟᱱᱟ᱾ ᱟᱫᱚ ᱵᱟᱹᱧ ᱨᱟᱹᱜᱤ᱾ ᱟᱫᱚ ᱯᱩᱨᱟᱹᱢ ᱫᱟᱞ ᱩᱛᱟᱹᱨᱤᱧ᱾ ᱟᱫᱚ ᱵᱟᱹᱧ ᱫᱟᱞ ᱩᱛᱟᱹᱨᱤᱧ᱾ ᱤᱧ ᱦᱚᱸᱧ ᱱᱚᱣᱟ ᱰᱷᱤᱥᱩᱝ ᱢᱤᱭᱟᱹᱧ ᱡᱩᱫᱤᱢ ᱯᱷᱟᱹᱱᱴᱤᱞ ᱥᱮᱱᱚᱜᱼᱟ᱾ ᱢᱟᱥᱮ ᱚᱠᱟ ᱞᱮᱠᱟ ᱰᱷᱤᱥᱩᱝ ᱤᱧ ᱠᱟᱱᱟ, ᱤᱧ ᱧᱮᱞ ᱢᱮ᱾ ᱱᱤᱛ ᱛᱮ ᱵᱟᱹᱧ ᱰᱷᱤᱥᱩᱝ ᱢᱮᱭᱟ᱾ ᱟᱪᱪᱷᱟ, ᱟᱸᱡᱚᱢ ᱢᱮ᱾ ᱪᱮᱫ? ᱤᱧ ᱜᱮᱥᱮ ᱵᱟᱹᱧ ᱚᱞ ᱟᱠᱟᱱᱟ᱾ ᱱᱩᱠᱤᱱ ᱫᱚ ᱚᱞ ᱦᱚᱪᱚ ᱠᱤᱱᱟᱹᱧ, ᱟᱢ ᱪᱮᱫᱟᱜ ᱮᱢ ᱮᱜᱮᱨᱤᱧ ᱠᱟᱱᱟ? ᱟᱢ ᱛᱤᱱᱟᱹᱜ ᱫᱷᱟᱹᱵᱤᱡ ᱮᱢ ᱯᱟᱲᱦᱟᱣ ᱟᱠᱟᱱᱟ ᱞᱟᱹᱭ ᱢᱮ ᱚᱱᱟ ᱢᱟᱲᱟᱝ᱾ ᱚᱱᱟ ᱢᱟᱢ ᱵᱟᱰᱟᱭ ᱜᱮᱭᱟ᱾ ᱚᱱᱟᱧ ᱵᱟᱰᱟᱭ ᱜᱤᱧ ᱞᱟᱹᱭ᱾ ᱟᱞᱮ ᱡᱚᱠᱷᱟ ᱥᱚᱢᱚᱭ ᱚᱠᱛᱚ ᱵᱷᱮᱜᱟᱨ ᱜᱮ ᱛᱟᱦᱮᱸ ᱠᱟᱱᱟ᱾ ᱟᱞᱮ ᱡᱚᱠᱷᱟ ᱫᱚ ᱟᱹᱰᱤ ᱨᱮᱸᱜᱮᱡ ᱞᱮ ᱛᱟᱦᱮᱸ ᱠᱟᱱᱟ᱾ ᱟᱸᱡᱚᱢ ᱢᱮ᱾ ᱱᱟᱞᱦᱟ ᱠᱟᱛᱮ ᱞᱮ ᱡᱚᱢᱮᱫ ᱛᱟᱦᱮᱸ᱾ ᱟᱯᱮ ᱡᱚᱠᱷᱟ ᱫᱚ ᱪᱮᱫ ᱥᱠᱩᱞ ᱫᱚ ᱵᱟᱝ ᱛᱟᱦᱮᱸ ᱠᱟᱱᱟ? ᱵᱟᱢ ᱯᱟᱲᱦᱟᱣ ᱞᱮᱱᱟ? ᱥᱠᱩᱞ ᱫᱚ ᱛᱟᱦᱮᱸ ᱠᱟᱱ ᱜᱮᱭᱟ ᱡᱮ, ᱟᱫᱚ ᱚᱠᱚᱭ ᱦᱚᱸ ᱚᱱᱠᱟ ᱫᱚ ᱵᱟᱠᱚ ᱯᱟᱲᱦᱟᱜ ᱛᱟᱦᱮᱸᱫ᱾ ᱵᱟᱠᱚ ᱯᱟᱲᱦᱟᱜ᱾ ᱦᱮᱸ᱾ ᱛᱚᱵᱮ ᱦᱟᱱᱟ ᱴᱚᱞᱟ ᱢᱟᱨᱟᱝᱵᱟ ᱩᱱᱤ ᱯᱟᱲᱦᱟᱣ ᱮᱱᱛᱮ ᱪᱟᱹᱠᱨᱤ ᱠᱮᱫ ᱫᱚᱭ᱾ ᱟᱨ ᱪᱤᱞᱤ ᱠᱚ ᱞᱟᱹᱭᱟ, ᱱᱚᱨᱮᱱᱫᱨᱚ ᱢᱳᱫᱤ? ᱯᱨᱚᱫᱷᱟᱱ ᱢᱚᱱᱛᱨᱤ᱾ ᱟᱫᱚ ᱩᱱᱤ ᱦᱚᱸ ᱡᱮ ᱜᱚᱴᱟ ᱫᱩᱱᱤᱭᱟᱹ ᱨᱮᱱ ᱦᱚᱲ ᱠᱚ ᱴᱷᱤᱠᱟᱹᱭ ᱠᱟᱱᱟ᱾ ᱦᱳᱭ ᱡᱮ, ᱟᱫᱚ ᱩᱱᱤ ᱫᱚ ᱪᱮᱫ ᱟᱢ ᱠᱷᱚᱱᱟᱜ ᱦᱚᱯᱚᱱ ᱜᱮᱭᱟ? ᱵᱟᱝᱟ, ᱢᱟᱨᱟᱝ ᱜᱮᱭᱟᱭ᱾ ᱩᱱᱠᱩ ᱫᱚ ᱯᱟᱲᱦᱟᱣ ᱥᱟᱱᱟ ᱠᱮᱫ ᱠᱚᱣᱟ ᱠᱚ, ᱯᱟᱲᱦᱟᱣᱮᱱᱟ᱾ ᱥᱠᱩᱞ ᱠᱚᱫᱚ ᱛᱟᱦᱮᱸ ᱠᱟᱱᱟ, ᱟᱫᱚ ᱢᱚᱱᱮ ᱜᱮ ᱵᱟᱭ ᱫᱟᱹᱲ ᱞᱮᱜᱼᱟ, ᱚᱱᱟ ᱠᱷᱟᱹᱛᱤᱨ ᱵᱟᱹᱧ ᱯᱟᱲᱦᱟᱣ ᱞᱮᱱᱟ᱾ ᱚᱱᱮ ᱛᱚ, ᱟᱢᱟᱜ ᱢᱚᱱᱮ ᱵᱟᱭ ᱫᱟᱹᱲ ᱞᱮᱜᱼᱟ, ᱟᱫᱚ ᱜᱤᱫᱽᱨᱟᱹ ᱫᱚ ᱪᱮᱫ ᱮᱢ ᱫᱟᱞ ᱛᱚᱞᱮᱫ ᱠᱤᱱᱟ, ᱦᱮᱸ? ᱟᱫᱚ ᱱᱩᱠᱤᱱ ᱫᱚᱧ ᱢᱮᱛᱟ ᱠᱤᱱ ᱠᱟᱱ ᱫᱚ, ᱚᱱᱟ ᱠᱷᱟᱹᱛᱤᱨ᱾ ᱚᱱᱟ ᱠᱷᱟᱹᱛᱤᱨ᱾ ᱟᱨ ᱵᱟᱠᱷᱟᱡ ᱧᱮᱞ ᱵᱤᱱ, ᱧᱮᱞ ᱵᱤᱱ ᱵᱟᱹᱵᱩ, ᱵᱟᱹᱵᱤᱱ ᱯᱟᱲᱦᱟᱜ ᱠᱷᱟᱱ ᱱᱚᱜᱼᱚ ᱱᱚᱝᱠᱟ, ᱢᱟᱱᱮ ᱤᱧ ᱞᱮᱠᱟ ᱡᱩᱫᱤ ᱵᱤᱱ ᱛᱟᱦᱮᱱᱟ, ᱟᱹᱵᱤᱱ ᱦᱚᱸ ᱠᱷᱟᱹᱛᱤᱨ ᱵᱟᱹᱵᱤᱱ ᱧᱟᱢᱟ᱾ ᱤᱧ ᱡᱟᱦᱟᱸ ᱞᱮᱠᱟ ᱠᱷᱟᱹᱛᱤᱨ ᱵᱟᱹᱧ ᱧᱟᱢᱮᱜᱼᱟ, ᱵᱩᱡᱷᱟᱹᱣ ᱠᱮᱜᱼᱟᱢ? ᱚᱱᱟ ᱠᱷᱟᱹᱛᱤᱨ ᱤᱧ ᱢᱮᱛᱟᱵᱮᱱ ᱠᱟᱱᱟ, ᱯᱟᱲᱦᱟᱜ ᱵᱤᱱ᱾ ᱠᱷᱟᱹᱛᱤᱨ ᱫᱚ ᱱᱚᱜᱼᱚᱭ ᱚᱝᱜᱚᱱᱵᱟᱲᱤᱧ ᱯᱷᱮᱞ ᱟᱠᱟᱱ ᱛᱮ ᱫᱤᱱ ᱦᱤᱞᱳᱜ ᱮᱢ ᱢᱮᱛᱟᱹᱧ ᱠᱟᱱᱟ, ᱚᱝᱜᱚᱱᱵᱟᱲᱤᱧ ᱯᱷᱮᱞ ᱟᱠᱟᱱᱟ᱾ ᱟᱨᱮ, ᱯᱟᱲᱦᱟᱣ ᱫᱚ ᱯᱟᱲᱦᱟᱣ ᱠᱤᱱᱟ᱾ ᱦᱮᱸ᱾ ᱠᱟᱹᱡ ᱵᱩᱡᱷᱟᱹᱣ ᱧᱚᱜ ᱠᱟᱛᱮ ᱯᱟᱲᱦᱟᱣ ᱠᱤᱱᱟ ᱥᱮ, ᱫᱩᱞᱟᱹᱲ ᱫᱩᱞᱟᱹᱲ ᱮᱢ ᱨᱚᱲ ᱟᱠᱤᱱᱟ ᱥᱮ᱾ ᱵᱮᱥ, ᱵᱮᱥ, ᱛᱮ ᱵᱟᱝ᱾ ᱦᱳᱭ᱾ ᱫᱟᱞ ᱛᱚᱞ ᱫᱚ ᱵᱟᱝ᱾ ᱵᱟᱝ᱾ ᱞᱟᱹᱰᱩ ᱠᱚ ᱮᱢᱟ ᱠᱤᱱ ᱛᱮ, ᱞᱟᱹᱰᱩ ᱮᱢ ᱦᱩᱭᱩᱜᱼᱟ᱾ ᱦᱮᱸ, ᱠᱤᱨᱤᱧ ᱟᱹᱜᱩ ᱟᱹᱠᱤᱱ ᱛᱮ ᱟᱨ ᱯᱚᱭᱥᱟ ᱚᱠᱟᱨᱮ ᱧᱟᱢ? ᱯᱩᱭᱥᱟᱹ ᱠᱚᱢᱟᱲᱤ ᱮᱢ, ᱠᱷᱩᱫ ᱠᱟ ᱠᱚᱢᱟᱲᱤ᱾ ᱚᱠᱟᱧ ᱠᱚᱢᱟᱲᱤ, ᱚᱱᱟ ᱜᱮ ᱞᱟᱹᱰᱩ ᱠᱚᱧ ᱠᱤᱨᱤᱧ ᱟᱠᱟᱫᱟ᱾ ᱦᱳᱭ᱾ ᱛᱟᱯᱚᱨᱮ ᱚᱞᱚᱜ ᱤᱧ ᱢᱮᱛᱟ ᱠᱤᱱᱟ᱾ ᱜᱤᱫᱽᱨᱟᱹ ᱵᱩᱡᱷᱟᱹᱣ ᱟᱹᱠᱤᱱ ᱨᱮ ᱥᱮ ᱩᱱᱠᱤᱱ ᱵᱮᱥ ᱛᱮᱠᱤᱱ ᱚᱞᱚᱜᱼᱟ᱾ ᱵᱟ, ᱞᱟᱹᱰᱩᱧ ᱟᱹᱜᱩᱭ ᱠᱷᱟᱱ ᱵᱤᱱ ᱚᱞᱚᱜᱼᱟ? ᱦᱮᱸ? ᱞᱟᱹᱰᱩ ᱠᱷᱟᱱ ᱫᱚᱵᱤᱱ ᱚᱞᱚᱜᱼᱟ? ᱟᱨ ᱵᱟᱠᱷᱟᱡ ᱵᱟᱹᱵᱤᱱ ᱚᱞᱚᱜᱼᱟ? ᱮ ᱵᱟᱯ, ᱱᱮᱛᱟᱨ ᱡᱩᱜᱽ ᱜᱤᱫᱽᱨᱟᱹ ᱢᱟ ᱚᱠᱟ ᱞᱮᱠᱟᱱ ᱜᱤᱫᱽᱨᱟᱹ ᱡᱮᱢ ᱡᱟᱱᱟᱢ ᱠᱮᱫ ᱠᱤᱱᱟ᱾ ᱟᱢ ᱞᱟᱹᱰᱩᱢ ᱟᱹᱜᱩᱭᱟ, ᱛᱟᱯᱚᱨᱮ ᱡᱮ ᱛᱤᱱᱤᱧ ᱯᱟᱲᱦᱟᱜᱼᱟ᱾ ᱞᱟᱹᱰᱩᱧ ᱟᱹᱜᱩᱭᱟ, ᱤᱱᱟᱹ ᱯᱚᱨᱮ ᱵᱤᱱ ᱯᱟᱲᱦᱟᱜᱼᱟ᱾ ᱦᱚᱸ᱾ ᱟᱹᱵᱤᱱ ᱯᱟᱲᱦᱟᱣ ᱛᱚ, ᱟᱹᱵᱤᱱ ᱤᱧ ᱞᱟᱹᱰᱩᱧ ᱟᱹᱜᱩᱭᱟ᱾ ᱵᱟᱝᱟ, ᱟᱢ ᱟᱹᱜᱩᱭ ᱞᱮᱢ, ᱛᱟᱯᱚᱨᱮ ᱡᱚᱢ ᱠᱟᱛᱮ ᱞᱤᱧ ᱯᱟᱲᱦᱟᱜᱼᱟ᱾ ᱡᱚᱢ ᱦᱩᱭ ᱠᱟᱛᱮ, ᱞᱟᱹᱰᱩ ᱡᱚᱢ ᱦᱩᱭ ᱠᱟᱛᱮ ᱵᱤᱱ ᱯᱟᱲᱦᱟᱜᱼᱟ᱾ ᱟᱸᱡᱚᱢ ᱠᱮᱜᱼᱟᱢ ᱛᱚ, ᱪᱟᱞᱟᱜ ᱢᱮ ᱫᱩ, ᱟᱹᱜᱩ ᱟᱹᱠᱤᱱ ᱢᱮ᱾ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱟᱨ ᱵᱟᱹᱠᱤᱱ ᱯᱟᱲᱦᱟᱜ ᱠᱷᱟᱱ ᱫᱚ ᱤᱧ ᱫᱩᱧ ᱫᱟᱞ ᱠᱤᱱ ᱜᱮᱭᱟ᱾ ᱫᱟᱞ ᱠᱤᱱᱟᱢ? ᱪᱮᱫ ᱞᱮᱠᱟᱢ ᱯᱟᱲᱦᱟᱣᱮᱫ ᱠᱤᱱᱟ, ᱢᱟᱲᱟᱝ ᱤᱧ ᱟᱸᱡᱚᱢ ᱞᱮᱜᱮ᱾ ᱚᱠᱚᱭ? ᱱᱩᱠᱤᱱ᱾ ᱤᱧᱤᱧ ᱢᱮᱛᱟᱜ ᱠᱤᱱᱟ, ᱤᱝᱞᱤᱥ ᱛᱮᱠᱤᱱ ᱞᱟᱹᱭ ᱠᱮᱜᱼᱟ, ᱤᱧᱤᱧ ᱢᱮᱛᱟᱜ ᱠᱤᱱᱟ, ABCD, ᱟᱵᱚ ᱚᱲᱟᱜ ᱨᱮ ᱢᱮᱨᱚᱢ ᱵᱷᱤᱰᱤ᱾ ᱢᱮᱨᱚᱢ ᱵᱷᱤᱰᱤ ᱫᱚ ᱟᱵᱚ ᱚᱲᱟᱜ ᱨᱮᱫᱚ ᱵᱟᱹᱱᱩᱜ ᱠᱚᱣᱟ, ᱢᱮᱨᱚᱢ ᱮᱠᱞᱟ ᱢᱮᱱᱟᱜ ᱠᱚᱣᱟ, ᱵᱷᱤᱰᱤ ᱫᱚ ᱵᱟᱹᱱᱩᱜ ᱠᱚᱣᱟ᱾ ᱟᱢ ᱦᱚᱸ ᱤᱱᱟᱹ ᱠᱟᱛᱷᱟ ᱜᱮᱢ ᱞᱟᱹᱭ ᱠᱮᱜᱼᱟ, ᱵᱤᱴᱤ ᱦᱚᱸ ᱚᱱᱟ ᱠᱟᱛᱷᱟ ᱜᱮ ᱞᱟᱹᱭᱮᱫ ᱛᱟᱦᱮᱸᱫ᱾ ᱵᱟᱰᱟᱭ ᱜᱤᱭᱟᱹᱧ ᱵᱷᱤᱰᱤ ᱫᱚ ᱵᱟᱹᱱᱩᱜ ᱠᱚᱣᱟ, ᱟᱫᱚ ᱚᱞ ᱨᱮ ᱦᱮᱱᱟᱜ ᱫᱚ ABCD, ᱟᱵᱚ ᱚᱲᱟᱜ ᱨᱮ ᱢᱮᱨᱚᱢ ᱵᱷᱤᱰᱤ᱾ ᱚᱱᱟ ᱢᱮᱨᱚᱢ ᱵᱷᱤᱰᱤ ᱫᱚ ᱵᱟᱹᱱᱩᱜᱼᱟ, EFG ᱢᱮᱱᱟᱜᱼᱟ᱾ ᱚ, ᱦᱟᱱᱛᱮ ᱫᱚ ᱮᱴᱟᱜ ᱜᱮᱭᱟ᱾ ᱦᱳᱭ᱾ ᱯᱟᱲᱦᱟᱣ ᱠᱟᱛᱮ ᱫᱚ ᱪᱮᱫ ᱦᱚᱸ ᱟᱫᱚᱧ ᱟᱸᱡᱚᱢ ᱵᱟᱲᱟ ᱠᱟᱜ ᱠᱚᱣᱟ ᱥᱮ ᱠᱚ ᱞᱟᱹᱭ ᱵᱟᱲᱟᱭᱟ ᱡᱚᱠᱷᱚᱱ ᱢᱮᱨᱚᱢ ᱵᱷᱤᱰᱤ, ᱟᱫᱚ ᱤᱧᱤᱧ ᱞᱟᱹᱭᱟ ᱯᱟᱞᱮ ᱚᱱᱟ ᱦᱚᱸ ᱚᱞ ᱨᱮᱜᱮ ᱦᱮᱱᱟᱜᱼᱟ᱾ ᱚᱱᱟ ᱫᱚ ᱛᱚᱵᱮ ᱚᱞ ᱨᱮ ᱵᱟᱹᱱᱩᱜᱼᱟ? ᱵᱟᱹᱱᱩᱜᱼᱟ᱾ ᱚ ᱦᱚᱸ, ᱚᱱᱟ ᱦᱟᱱᱛᱮ ᱫᱚ ᱮᱴᱟᱜ ᱜᱮᱭᱟ ᱵᱟᱝ? ᱩᱱᱠᱩ ᱦᱟᱲᱟᱢ ᱦᱚᱲ ᱠᱚᱠᱚ ᱯᱟᱲᱦᱟᱣ ᱵᱟᱲᱟ ᱠᱚᱣᱟ ᱩᱱᱠᱩ᱾ ᱪᱮᱫ ᱮᱢ ᱞᱟᱹᱭ ᱠᱮᱜᱼᱟ? ᱪᱮᱫ ᱤᱧ ᱡᱤ, ᱤᱡ ᱥᱮ ᱪᱮᱫ ᱤᱧ ᱡᱤᱭᱟᱢ ᱞᱟᱹᱭ ᱠᱮᱜᱼᱟ? ᱦᱮ ᱵᱷᱚᱜᱚᱵᱟᱱ, ᱱᱩᱭ ᱫᱚ ᱟᱢ ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱪᱟᱞᱟᱜ ᱢᱮ, ᱞᱟᱹᱰᱩ ᱟᱹᱜᱩ ᱡᱤ ᱥᱮ ᱪᱮᱫ ᱮᱢ ᱞᱟᱹᱭ ᱠᱮᱜᱼᱟ? ABCD ᱯᱚᱨᱮ ᱤᱡ ᱡᱤ ᱥᱮ ᱪᱮᱫ? ᱤᱡ ᱡᱤ? ᱦᱳᱭ᱾ ᱤᱡ ᱡᱤ ᱫᱚ ᱵᱟᱝᱟ᱾ ᱟᱫᱚ? EFG᱾ ᱚ, EFG᱾ ᱦᱳᱭ᱾ ᱟᱢ ᱫᱚ ᱚᱱᱟ ᱠᱚᱦᱚᱸ ᱵᱟᱢ ᱴᱷᱤᱠᱟᱹᱭᱟ᱾ ᱚ, ᱪᱟᱞᱟᱜ ᱢᱮ ᱞᱚᱜᱚᱱ, ᱤᱧ ᱫᱚ ᱤᱡ ᱡᱤ ᱞᱮᱠᱟᱧ ᱵᱩᱡᱷᱟᱹᱣᱮᱫᱼᱟ᱾ ᱤᱡ ᱡᱤ᱾ ᱵᱟᱹᱧ ᱯᱟᱲᱦᱟᱣ ᱟᱠᱟᱱᱟ, ᱪᱤᱠᱟᱹᱧ ᱴᱷᱤᱠᱟᱹᱭᱟ? ᱟᱫᱚ? ᱟᱪᱪᱷᱟ, ᱴᱷᱤᱠ ᱜᱮᱭᱟ, ᱞᱟᱹᱰᱩᱧ ᱟᱹᱜᱩᱭᱟ, ᱯᱟᱲᱦᱟᱣ ᱵᱤᱱ ᱦᱟᱸᱜ, ᱦᱮᱸ? ᱦᱳᱭ᱾ ᱞᱟᱹᱰᱩ ᱡᱚᱢ ᱠᱟᱛᱮ ᱯᱟᱲᱦᱟᱣ ᱵᱤᱱ᱾ ᱫᱮᱠᱷᱟᱣ ᱟᱹᱠᱤᱱ ᱤᱧ ᱟᱹᱜᱩ ᱟᱹᱠᱤᱱ ᱠᱟᱹᱱᱟᱹᱧ ᱦᱟᱸᱜ᱾ ᱪᱟᱞᱟᱜ ᱫᱚ᱾ ᱮ ᱵᱟ, ᱞᱚᱜᱚᱱ ᱟᱹᱜᱩᱭ ᱢᱮᱥᱮ ᱞᱟᱹᱰᱩ᱾ ᱤᱧ ᱪᱟᱞᱟᱜ ᱠᱟᱱᱟ, ᱦᱟᱯᱮ ᱟᱞᱚᱢ ᱚᱱᱠᱟᱜᱼᱟ᱾ ᱯᱩᱭᱥᱟᱹ ᱫᱚ ᱪᱮᱫ ᱡᱚᱣᱟ ᱠᱟᱹᱱᱟᱹᱧ, ᱱᱚᱰᱮᱧ ᱜᱚᱨ ᱫᱟ᱾ ᱟᱨ ᱵᱟᱢ ᱮᱢᱟ ᱟᱠᱟᱫᱼᱟ? ᱮᱢᱟ ᱠᱟᱜ ᱟᱹᱧ ᱡᱮ, ᱚᱱᱟ ᱱᱤᱛᱤᱧ ᱠᱷᱚᱨᱪᱚᱭ ᱠᱟᱱᱟ, ᱟᱨᱦᱚᱸ ᱜᱟᱯᱟ ᱚᱱᱟᱛᱮ ᱟᱹᱞᱩᱧ ᱟᱹᱜᱩᱭᱟᱹᱧ ᱵᱷᱟᱹᱵᱤᱭᱮᱫ ᱛᱟᱦᱮᱸᱫᱼᱟ᱾ ᱪᱟᱞᱟᱜ ᱢᱮ ᱞᱚᱜᱚᱱ, ᱟᱢ ᱜᱤᱫᱽᱨᱟᱹ ᱢᱟᱲᱟᱝ ᱞᱟᱹᱰᱩ ᱫᱮᱠᱷᱟᱣ ᱟᱹᱠᱤᱱ ᱢᱮ, ᱛᱟᱨᱯᱚᱨᱮ ᱠᱤᱱ ᱚᱞᱚᱜᱼᱟ᱾ ᱞᱟᱹᱰᱩ ᱟᱹᱜᱩ ᱦᱩᱭᱩᱜ ᱜᱮᱭᱟ᱾ ᱦᱳᱭ᱾ ᱪᱟᱞᱟᱜ ᱢᱮ ᱞᱚᱜᱚᱱ᱾ ᱵᱟᱹᱧ ᱪᱟᱞᱟᱜ ᱠᱟᱱᱟ, ᱜᱟᱯᱟ ᱟᱹᱜᱩ ᱞᱮᱠᱷᱟᱱ ᱵᱟᱝ ᱜᱟᱱᱚᱜᱼᱟ? ᱜᱟᱯᱟ ᱫᱚ ᱵᱟᱝᱟ, ᱱᱩᱠᱤᱱ ᱛᱮᱦᱮᱧ ᱚᱞ ᱦᱚᱪᱚ ᱠᱤᱱᱟ ᱛᱚ᱾ ᱦᱳᱭ, ᱛᱮᱦᱮᱧ᱾ ᱛᱚᱵᱮ ᱛᱮᱦᱮᱧ ᱜᱮ ᱪᱟᱞᱟᱜ ᱢᱮ ᱫᱩ᱾ ᱞᱚᱜᱚᱱ ᱞᱚᱜᱚᱱ ᱛᱟᱲᱟᱢ ᱢᱮ᱾ ᱪᱮᱫ ᱠᱚᱠᱞᱚ ᱞᱮᱠᱟᱢ ᱫᱚ ᱪᱟᱞᱟᱜ, ᱪᱟᱞᱟᱜ ᱠᱟᱱᱟ᱾ ᱪᱟᱞᱟᱜ ᱢᱮ᱾